ᱵᱚᱭᱦᱟ ᱠᱚ, ᱦᱳᱭ, ᱡᱚᱥᱴᱤ ᱵᱚᱸᱜᱟ ᱦᱩᱭᱱᱟ, ᱡᱮ ᱛᱤᱦᱤᱧ ᱫᱚ ᱡᱚᱥᱴᱤ ᱵᱚᱸᱜᱟ ᱨᱮᱱᱟᱜ 10 ᱫᱤᱱ᱾ ᱱᱚᱣᱟ ᱡᱚᱥᱴᱤ ᱵᱚᱸᱜᱟ ᱫᱚ ᱪᱮᱫ ᱵᱚᱱ ᱪᱟᱥ ᱞᱮᱠᱷᱟᱡ ᱵᱷᱟᱹᱞᱤ ᱫᱟᱢ ᱧᱟᱯᱟᱢᱟ? ᱮᱨᱯᱚᱨᱮ ᱡᱩᱫᱤ ᱡᱚᱛᱚ ᱦᱚᱲ ᱠᱚ ᱪᱤᱠᱟᱹᱭ ᱫᱟᱵᱚᱱ, ᱟᱵᱚ ᱠᱚᱫᱚ ᱡᱚᱛᱚ ᱦᱚᱲ ᱦᱚᱛᱚᱫ ᱵᱚᱱ ᱨᱚᱦᱚᱭᱮᱫ ᱠᱷᱟᱡ ᱡᱚᱛᱚ ᱦᱚᱲ ᱦᱚᱛᱚᱫ ᱜᱮ, ᱮᱨᱯᱚᱨᱮ ᱡᱚᱛᱚ ᱦᱚᱲ ᱡᱩᱫᱤ ᱡᱷᱤᱸᱜᱟᱹ ᱵᱚᱱ ᱨᱚᱦᱚᱭᱮᱫᱟ ᱡᱚᱛᱚ ᱦᱚᱲ ᱡᱷᱤᱸᱜᱟᱹ ᱜᱮ, ᱠᱤᱝᱵᱟ ᱡᱚᱛᱚ ᱦᱚᱲ ᱡᱩᱫᱤ ᱠᱟᱨᱞᱟ ᱵᱚᱱ ᱨᱚᱦᱚᱭᱟ ᱡᱚᱛᱚ ᱦᱚᱲ ᱠᱟᱨᱞᱟ ᱜᱮ᱾ ᱱᱚᱝᱠᱟ ᱨᱮᱫᱚ ᱪᱤᱠᱟᱹᱜ ᱠᱟᱱᱟ, ᱢᱟᱨᱠᱮᱴ ᱡᱚᱠᱷᱚᱱ ᱡᱚᱛᱚ ᱦᱚᱲ ᱜᱮ ᱡᱩᱫᱤ ᱦᱚᱛᱚᱫ ᱵᱚᱱ ᱤᱫᱤᱭᱮᱫᱟ, ᱡᱚᱛᱚ ᱦᱚᱲ ᱜᱮ ᱡᱩᱫᱤ ᱠᱟᱨᱞᱟ ᱵᱚᱱ ᱤᱫᱤᱭᱮᱫᱟ, ᱛᱟᱦᱚᱞᱮ ᱢᱟᱨᱠᱮᱴ ᱨᱮ ᱡᱟᱢᱚᱜ ᱠᱟᱱᱟ, ᱡᱟᱨ ᱯᱷᱚᱞᱮ ᱢᱟᱨᱠᱮᱴ ᱨᱮ ᱫᱟᱢ ᱵᱟᱝ ᱛᱟᱦᱮᱱ ᱠᱟᱱᱟ᱾ ᱛᱟᱦᱚᱞᱮ ᱱᱚᱣᱟ ᱡᱚᱥᱴᱤ ᱵᱚᱸᱜᱟ ᱪᱮᱫ ᱵᱚᱱ ᱨᱚᱦᱚᱭ ᱞᱮᱠᱷᱟᱡ ᱟᱵᱚᱣᱟᱜ ᱞᱟᱵᱷ ᱵᱷᱟᱞᱮ ᱦᱩᱭᱩᱜᱼᱟ? ᱤᱧᱟᱹᱜ ᱢᱚᱛᱮ ᱫᱚᱭ ᱢᱮᱱ ᱛᱟᱦᱮᱱᱟ ᱡᱮ ᱡᱚᱞᱫᱤ ᱡᱩᱫᱤ ᱯᱚᱭᱥᱟ ᱦᱩᱭᱩᱜᱼᱟ, ᱛᱟᱦᱚᱞᱮ ᱠᱷᱟᱱ ᱱᱚᱣᱟ ᱡᱚᱥᱴᱤ ᱵᱚᱸᱜᱟ ᱫᱷᱩᱱᱤᱭᱟᱹ ᱯᱟᱛᱟ ᱪᱟᱥ ᱞᱮᱠᱷᱟᱡ ᱦᱚᱸ ᱵᱷᱟᱞᱮ ᱦᱩᱭᱩᱜᱼᱟ, ᱠᱤᱝᱵᱟ ᱢᱩᱞᱟᱹ ᱪᱟᱥ ᱞᱮᱠᱷᱟᱡ ᱦᱚᱸ ᱵᱷᱟᱞᱮ ᱦᱩᱭᱩᱜᱼᱟ᱾ ᱟᱨ ᱛᱮᱦᱤᱧ ᱜᱟᱯᱟ ᱠᱚᱯᱷᱤ ᱦᱚᱸ ᱵᱟᱝ ᱠᱚ ᱨᱚᱦᱚᱭᱟ, ᱛᱟᱦᱚᱞᱮ ᱛᱮᱦᱤᱧ ᱜᱟᱯᱟ ᱡᱩᱫᱤ ᱠᱚᱯᱷᱤ ᱵᱚᱱ ᱪᱟᱨᱟ ᱠᱟᱜᱼᱟ, ᱛᱚᱵᱩ ᱨᱮᱦᱚᱸ ᱞᱟᱵᱷ ᱵᱷᱟᱞᱮ ᱦᱩᱭᱩᱜᱼᱟ᱾ ᱮᱨᱯᱚᱨᱮ ᱡᱮ ᱚᱠᱟᱴᱟᱜ ᱠᱚᱯᱷᱤ ᱪᱟᱥ ᱞᱮᱠᱷᱟᱡ ᱛᱟᱲᱟᱛᱟᱲᱤ ᱞᱟᱵᱷ ᱦᱩᱭᱩᱜ ᱛᱟᱦᱮᱱᱟ? ᱤᱧᱟᱹᱜ ᱢᱚᱛᱮ ᱫᱚᱭ ᱢᱮᱱ ᱛᱟᱦᱮᱱᱟ ᱡᱮ ᱠᱚᱯᱷᱤ ᱫᱚ ᱯᱷᱩᱞ ᱠᱚᱯᱷᱤ ᱟᱹᱰᱤ ᱪᱟᱬ ᱦᱩᱭᱩᱜᱼᱟ᱾ ᱨᱚᱦᱚᱭ ᱠᱟᱛᱮᱫ ᱡᱮ 55-60 ᱫᱤᱱᱮᱨ ᱢᱟᱛᱷᱟᱭ ᱜᱮ ᱱᱚᱣᱟ ᱵᱟᱡᱟᱨ ᱛᱮ ᱤᱫᱤ ᱠᱩᱞᱟᱹᱜ ᱛᱟᱦᱮᱱᱟ᱾ ᱮᱨᱯᱚᱨᱮ ᱢᱩᱞᱟᱹ ᱠᱚᱫᱚ ᱪᱮᱫ ᱞᱮᱠᱟᱱᱟᱜ ᱵᱚᱱ ᱨᱚᱦᱚᱭ ᱞᱮᱠᱷᱟᱡ ᱵᱚᱨᱥᱟ ᱨᱮ ᱵᱷᱟᱞᱮ ᱦᱩᱭᱩᱜᱼᱟ? ᱤᱛᱟᱹ ᱵᱟᱪᱷᱟᱣ ᱦᱩᱭᱩᱜ ᱠᱟᱱᱟ ᱢᱮᱱ ᱵᱮᱯᱟᱨ᱾ ᱛᱚᱵᱮ ᱵᱚᱨᱥᱟ ᱨᱮᱱᱟᱜ ᱤᱛᱟᱹ ᱫᱚ ᱦᱩᱭᱩᱜ ᱠᱟᱱᱟ ᱱᱚᱜᱼᱚᱭ KT 99, ᱮᱨᱯᱚᱨᱮ ᱱᱩᱭ ᱥᱟᱱᱜᱨᱳ ᱠᱳᱢᱯᱟᱱᱤ ᱨᱮᱱ R33 ᱢᱮᱱᱟᱭᱟ᱾ ᱮᱨᱯᱚᱨᱮ ᱯᱷᱩᱞ ᱠᱚᱯᱷᱤ ᱫᱚ ᱱᱮ ᱦᱚᱲᱟᱜ ᱩᱱᱤ ᱥᱮᱱᱡᱮᱱᱴᱟ ᱨᱮᱱ ᱢᱚᱱᱥᱩᱱ ᱠᱩᱭᱤᱱ᱾ ᱛᱮᱦᱤᱧ ᱜᱟᱯᱟ ᱨᱮ ᱡᱩᱫᱤ ᱥᱮ ᱟᱨ ᱠᱤᱪᱷᱩ ᱫᱤᱱ ᱯᱚᱨ ᱨᱮ ᱡᱚᱥᱴᱤ ᱵᱚᱸᱜᱟ ᱵᱷᱤᱛᱤᱨ ᱨᱮᱦᱚᱸ ᱡᱩᱫᱤ ᱪᱟᱨᱟ ᱜᱤᱰᱤ ᱠᱟᱭ ᱦᱩᱭᱩᱜᱼᱟ, ᱛᱟᱦᱚᱞᱮ ᱞᱟᱵᱷ ᱵᱷᱟᱞᱮ ᱦᱩᱭᱩᱜ ᱛᱟᱦᱮᱱᱟ᱾ ᱮᱨᱯᱚᱨᱮ ᱡᱷᱤᱸᱜᱟᱹ, ᱠᱟᱨᱞᱟ ᱥᱮ ᱱᱚᱣᱟ ᱦᱚᱛᱚᱫ ᱚᱱᱟ ᱠᱚᱫᱚ ᱡᱚᱛᱚ ᱦᱚᱲ ᱜᱮᱠᱚ ᱨᱚᱦᱚᱭᱟ᱾ ᱮᱨᱯᱚᱨᱮ ᱰᱤᱯᱷᱟᱨᱮᱱᱴ ᱠᱟᱛᱮ ᱨᱚᱦᱚᱭ ᱞᱮᱠᱷᱟᱡ ᱜᱮ ᱞᱟᱵᱷ ᱵᱷᱟᱞᱤ ᱦᱩᱭᱩᱜᱼᱟ᱾